ᱡᱚᱦᱟᱨ ᱜᱟᱛᱮ ᱠᱚ, ᱱᱚᱣᱟ ᱛᱩᱢᱟᱹᱞ ᱟᱠᱷᱲᱟ ᱭᱩᱴᱩᱵᱽ ᱪᱮᱱᱮᱞ ᱨᱮ ᱟᱯᱮ ᱠᱚᱣᱟᱜ ᱥᱟᱹᱜᱩᱱ ᱫᱟᱨᱟᱢ ᱢᱮᱱᱟᱜᱼᱟ᱾ ᱟᱨ ᱛᱮᱦᱮᱧᱟᱜ ᱵᱷᱤᱰᱤᱭᱳ ᱨᱮᱫᱚ ᱵᱟᱨᱭᱟ ᱯᱮᱭᱟ ᱟᱯᱰᱮᱴ ᱟᱹᱜᱩ ᱠᱟᱛᱮᱧ ᱦᱮᱡ ᱟᱠᱟᱱᱟ᱾ ᱢᱚᱱᱤᱯᱩᱨ ᱨᱮ ᱥᱟᱱᱛᱤ ᱨᱮᱱᱟᱜ ᱠᱚ ᱪᱮᱥᱴᱟᱭᱮᱫᱼᱟ, ᱢᱟᱨᱟᱝ ᱢᱚᱱᱛᱨᱤ ᱱᱚᱨᱮᱱᱫᱨᱚ ᱢᱳᱫᱤ ᱫᱚ ᱱᱤᱜᱽᱨᱟᱱᱤᱭᱮᱫᱼᱟᱭ᱾ ᱵᱟᱨᱭᱟ ᱛᱤᱨᱞᱟᱹ ᱦᱚᱯᱚᱱ ᱱᱤᱨᱵᱚᱥᱛᱨᱚ ᱠᱟᱛᱮ ᱠᱚ ᱟᱥᱮᱱ ᱨᱮᱱᱟᱜ ᱥᱤᱵᱤᱟᱭ ᱠᱚ ᱡᱟᱸᱪᱮᱫᱼᱟ᱾ ᱡᱟᱦᱟᱸ ᱢᱳᱵᱟᱭᱤᱞ ᱯᱷᱳᱱ ᱛᱮ ᱱᱤᱨᱵᱚᱥᱛᱨᱚ ᱠᱟᱛᱮ ᱛᱤᱨᱞᱟᱹ ᱛᱤᱠᱤᱱᱟᱜ ᱵᱷᱟᱭᱨᱟᱞ ᱵᱷᱤᱰᱤᱭᱳ ᱠᱚ ᱥᱩᱴ ᱟᱠᱟᱫ ᱛᱟᱦᱮᱸᱫ, ᱚᱱᱟ ᱠᱚ ᱧᱟᱢ ᱠᱮᱫᱼᱟ ᱟᱨ ᱡᱟᱦᱟᱸᱭ ᱥᱩᱴ ᱟᱠᱟᱫ ᱛᱟᱦᱮᱸᱫ ᱩᱱᱤ ᱦᱚᱲ ᱫᱚᱠᱚ ᱜᱨᱮᱯᱛᱟᱨ ᱠᱮᱫᱮᱭᱟ᱾ ᱱᱤᱛᱚᱜ ᱫᱷᱟᱹᱵᱤᱡ ᱥᱟᱛ ᱡᱚᱱ ᱦᱚᱲ ᱠᱚ ᱛᱟᱦᱮᱸᱫᱼᱟ᱾ ᱢᱚᱱᱤᱯᱩᱨ ᱨᱮ ᱦᱤᱝᱥᱟ ᱪᱟᱵᱟ ᱞᱟᱹᱜᱤᱫ ᱟᱨ ᱥᱟᱱᱛᱤ ᱵᱮᱵᱚᱥᱛᱷᱟ ᱵᱮᱱᱟᱣ ᱞᱟᱹᱜᱤᱫ ᱥᱮᱱᱟ ᱟᱨ ᱥᱤᱟᱨᱯᱤᱮᱯᱷ ᱢᱚᱴᱟᱢᱩᱴᱤ 35,000 ᱡᱚᱣᱟᱱ ᱠᱚ ᱛᱮᱱᱟᱛ ᱟᱠᱟᱫ ᱠᱚᱣᱟ᱾ ᱢᱚᱱᱤᱯᱩᱨ ᱟᱨ ᱢᱤᱡᱳᱨᱟᱢ ᱥᱤᱢᱟᱹ ᱨᱮ 10 ᱠᱤᱞᱳᱢᱤᱴᱟᱨ ᱨᱮᱱᱟᱜ ᱡᱷᱟᱱᱴᱤ ᱞᱟᱜᱟᱣ ᱨᱮᱱᱟᱜ ᱠᱟᱹᱢᱤ ᱫᱚᱠᱚ ᱯᱩᱨᱟᱹᱣ ᱟᱠᱟᱫᱼᱟ᱾ ᱢᱚᱱᱤᱯᱩᱨ ᱨᱮ 160 ᱠᱷᱚᱱ ᱦᱚᱸ ᱵᱮᱥᱤ ᱦᱚᱲ ᱠᱚ ᱜᱚᱡ ᱟᱠᱟᱱᱟ᱾ ᱥᱟᱱᱛᱟᱲᱤ ᱥᱤᱝᱜᱟᱨ ᱯᱚᱨᱟᱭᱱᱤ ᱥᱚᱨᱮᱱ ᱫᱚ ᱞᱟᱲᱠᱟ ᱠᱚᱲᱟ ᱴᱷᱮᱱ ᱡᱟᱶᱟᱭ ᱮᱱ ᱠᱷᱟᱱ ᱟᱹᱰᱤ ᱦᱚᱲ ᱠᱚ ᱨᱚᱲ ᱠᱮᱫᱮᱭᱟ, ᱟᱹᱰᱤ ᱨᱚᱠᱚᱢ ᱠᱟᱛᱷᱟ ᱠᱚ ᱢᱮᱛᱟ ᱫᱮᱭᱟ, ᱴᱨᱚᱞ ᱠᱮᱫᱮᱭᱟ ᱠᱚ, ᱨᱳᱥᱴ ᱠᱮᱫᱮᱭᱟ ᱠᱚ᱾ ᱯᱚᱨᱟᱭᱱᱤ ᱥᱚᱨᱮᱱ ᱥᱟᱯᱳᱨᱴ ᱨᱮ ᱯᱟᱨᱵᱚᱛᱤ ᱢᱩᱨᱢᱩ ᱮ ᱟᱬᱜᱚᱭᱮᱱᱟ, ᱩᱱᱤ ᱥᱟᱯᱳᱨᱴ ᱨᱮ ᱵᱷᱤᱰᱤᱭᱳ ᱠᱚᱭ ᱵᱮᱱᱟᱣ ᱠᱮᱫᱼᱟ᱾ ᱯᱚᱨᱟᱭᱱᱤ ᱥᱟᱯᱳᱨᱴ ᱢᱟ ᱴᱷᱤᱠ ᱜᱮᱭᱟ, ᱢᱮᱱᱠᱷᱟᱱ ᱠᱚᱲᱟ ᱦᱚᱯᱚᱱ ᱠᱚ ᱟᱹᱰᱤ ᱜᱟᱱ ᱮ ᱨᱚᱲ ᱵᱟᱹᱲᱤᱡ ᱟᱠᱟᱫ ᱠᱚᱣᱟ᱾ ᱢᱤᱫ ᱵᱟᱨ ᱠᱚᱲᱟ ᱢᱮᱱ ᱥᱮ ᱠᱤᱪᱷᱩ ᱜᱟᱱ ᱠᱚᱲᱟ ᱢᱮᱱ ᱥᱮ ᱢᱮᱛᱟ ᱠᱚ ᱠᱷᱟᱱ ᱫᱚ ᱦᱩᱱᱟᱹᱝ ᱴᱷᱤᱠ ᱜᱮᱭᱟ᱾ ᱡᱚᱛᱚ ᱠᱚᱲᱟ ᱦᱚᱯᱚᱱ ᱢᱮᱱ ᱠᱷᱟᱹᱛᱤᱨ ᱥᱟᱱᱛᱟᱲᱤ ᱵᱚᱨᱚ ᱟᱨ ᱮᱥᱴᱤ ᱦᱮᱨᱮᱞ ᱛᱟᱹᱠᱤᱱ ᱫᱚ ᱯᱟᱨᱵᱚᱛᱤ ᱢᱩᱨᱢᱩ ᱠᱤᱱ ᱨᱳᱥᱴ ᱠᱮᱫᱮᱭᱟ᱾ ᱡᱟᱦᱟᱸ ᱜᱮᱯᱮ ᱢᱮᱱᱮᱜᱼᱟ, ᱯᱚᱨᱟᱭᱱᱤ ᱥᱚᱨᱮᱱ 10 ᱴᱷᱮᱱᱮ ᱡᱟᱶᱟᱭ ᱟᱠᱟᱱᱟ ᱪᱮ ᱱᱚ ᱴᱷᱮᱱᱮ ᱡᱟᱶᱟᱭ ᱟᱠᱟᱱᱟ, ᱡᱟᱶᱟᱭᱚᱜ ᱨᱮᱦᱚᱸᱭ ᱟᱡᱟᱜ ᱢᱟᱹᱨᱡᱤ ᱛᱮ ᱡᱟᱶᱟᱭ ᱟᱠᱟᱱᱟᱭ᱾ ᱱᱩᱭ ᱫᱚ ᱦᱩᱭᱩᱜ ᱠᱟᱱᱟ ᱚᱞ ᱤᱱᱰᱤᱭᱟ ᱪᱷᱟᱹᱰᱩᱭ ᱮᱥᱳᱥᱤᱭᱮᱥᱚᱱ ᱨᱤᱱᱤᱡ ᱞᱤᱰᱟᱨ᱾ ᱪᱷᱟᱹᱰᱩᱭ ᱠᱚ ᱟᱨᱦᱚᱸ ᱡᱟᱶᱟᱭ ᱛᱮ ᱚᱠᱟ ᱞᱮᱠᱟᱛᱮ 1000 ᱴᱷᱮᱱ ᱠᱚ ᱪᱷᱟᱹᱰᱩᱭᱟ, ᱚᱱᱟ ᱨᱮᱱᱟᱜ ᱴᱤᱯᱥ ᱮ ᱮᱢᱟ ᱠᱚᱣᱟ᱾ ᱟᱨ ᱧᱩᱛᱩᱢ ᱛᱟᱭ ᱫᱚ ᱦᱩᱭᱩᱜ ᱠᱟᱱᱟ ᱤᱧ ᱜᱮ ᱯᱟᱨᱵᱚᱛᱤ ᱢᱩᱨᱢᱩ, ᱤᱧ ᱜᱮ ᱯᱟᱨᱵᱚᱛᱤ ᱢᱩᱨᱢᱩ᱾ ᱱᱩᱱᱟᱹᱜ ᱠᱟᱹᱢᱤᱱᱟ ᱠᱩᱛᱛᱟ ᱜᱮᱭᱟ ᱠᱚ ᱠᱚᱲᱟ ᱦᱚᱯᱚᱱ, ᱛᱮᱦᱮᱧ ᱡᱟᱹᱱᱤᱡ ᱤᱧ ᱵᱟᱲᱟᱭᱟ᱾ ᱟᱞᱵᱟᱞ ᱪᱟᱞ ᱠᱟᱛᱷᱟ ᱦᱚᱴᱚᱨ ᱟᱨ ᱠᱚᱲᱟ ᱵᱤᱥᱚᱭ ᱛᱮ ᱦᱟᱱᱟ ᱱᱟᱣᱟ ᱯᱟᱹᱜᱩᱨ᱾ ᱯᱟᱨᱵᱚᱛᱤ ᱢᱩᱨᱢᱩ, ᱟᱢ ᱵᱟᱵᱟ ᱦᱚᱸᱛᱚ ᱠᱚᱲᱟ ᱠᱟᱱ ᱜᱮᱭᱟ, ᱟᱨ ᱪᱮᱫ ᱮᱢ ᱞᱟᱹᱭᱟ, ᱠᱚᱲᱟ ᱫᱚᱠᱚ ᱥᱮᱛᱟ ᱜᱮᱭᱟ᱾ ᱛᱚᱵᱮ ᱫᱚ ᱟᱢ ᱫᱚ ᱪᱤᱞᱤ? ᱥᱮᱛᱟ ᱦᱚᱯᱚᱱ ᱮᱨᱟ᱾ ᱥᱚᱨᱚᱵ ᱥᱤᱱᱦᱟ ᱫᱚ ᱟᱹᱫᱤᱵᱟᱹᱥᱤ ᱠᱚ ᱚᱯᱚᱢᱟᱱ ᱠᱮᱫ ᱠᱚ ᱠᱷᱟᱹᱛᱤᱨ ᱮᱥᱴᱤ ᱦᱮᱨᱮᱞ ᱛᱟᱹᱠᱤᱱ ᱫᱚᱠᱤᱱ ᱨᱳᱥᱴ ᱠᱮᱫᱮᱭᱟ᱾ সত্যি কথা বলবো একটা, আজকে না তোমাকে বিচ্ছিরি লাগছে দেখতে। আচ্ছা, যারা ভিডিওটা দেখছো তোমরা বলো তো, সত্যি রিয়াকে আজকে বিচ্ছিরি লাগছে না দেখতে? দেখো কেমন আদিবাসী, আদিবাসীদের মতো লাগছে। মানে কি আমরা আদিবাসী, কিন্তু সব ল্যাঙ্গুয়েজ জানি। আমাদের শিক্ষা দীক্ষা কম হতে পারে, কিন্তু কাউকে রেসপেক্ট করতে ভালোভাবে জানি। সৌরভ, তুই একটা কথা শুনে নে, আমরা আদিবাসী, আমাদেরকে গর্ব ফিল হয়। যে আমরা আদিবাসী। আর আমরা সেই আদিবাসী, কারো জাতি সম্প্রদায়ের কথা এখানে আনি না। আর আমরা সেই আদিবাসী যাদের হঠাতে মাথা গরম হয় না। আর আমরা সেই আদিবাসী, মাঠে ঘাটে কাজ করে আমাদের সংসার চালাবো, আমাদের বাবা মাকে খাওয়াবো, কিন্তু তোমাদের মতন ভিক্ষা চেয়ে দুমুঠো ভাত খাবো না। ᱥᱟᱞᱠᱷᱟᱱ ᱢᱩᱨᱢᱩ ᱫᱚ UCC ᱮ ᱥᱟᱯᱳᱨᱴ ᱟᱜ ᱠᱟᱱᱟ, ᱢᱮᱱᱠᱷᱟᱱ ᱯᱩᱥᱴᱟᱹᱣ ᱥᱟᱺᱦᱤᱡ ᱫᱚ ᱵᱟᱭ ᱞᱟᱹᱭᱮᱫᱼᱟ᱾ ᱥᱟᱯᱳᱨᱴ ᱥᱮᱫ ᱦᱚᱸ ᱵᱟᱭ ᱞᱟᱹᱭᱮᱫᱼᱟ ᱟᱨ ᱵᱤᱨᱳᱫᱷ ᱥᱮᱫ ᱦᱚᱸ ᱵᱟᱭ ᱞᱟᱹᱭᱮᱫᱼᱟ᱾ ᱥᱟᱞᱠᱷᱟᱱ ᱢᱩᱨᱢᱩ ᱫᱚ ᱟᱨ ᱢᱟᱹᱡᱷᱤ ᱯᱟᱨᱜᱟᱱᱟ ᱵᱮᱵᱚᱥᱛᱷᱟ ᱨᱮᱦᱚᱸ ᱠᱩᱠᱞᱤ ᱮ ᱨᱟᱠᱟᱵ ᱟᱠᱟᱫᱼᱟᱭ ᱟᱨ ᱚᱱᱟ ᱥᱟᱶᱛᱮ ᱟᱭᱢᱟ ᱜᱟᱱ ᱠᱟᱛᱷᱟ ᱮ ᱞᱟᱹᱭ ᱟᱠᱟᱫᱼᱟᱭ᱾ लेकिन हमने ये नहीं कहा कि हम समर्थन करते हैं, लेकिन हमने कहा कि हम विरोध भी नहीं करते हैं। कोई मसौदा आया ही नहीं। अब विरोध का हौवा लोग खड़ा कर रहे हैं। पहले तो समझ लेना चाहिए कि मामला क्या बनने वाला है, फिर उसमें कितना लाभ और हानि है। जो जो चीज़ें समान हो सकती हैं, तो उसको करने में क्या दिक्कत है? जैसे आदिवासियों में अभी बहु विवाह प्रथा है, महिलाओं को अधिकार नहीं देने का एक परंपरा चल रहा है, और कई तरह के जो संविधान विरोधी परंपराएं हैं, जैसे संताल समाज में ये जो माझी परगना व्यवस्था है, तो ऐसे बहुत सारे आदिवासी संगठन प्रथा, परंपरा, रूढ़ी के नाम से संविधान विरोधी चीज़ों को बचाए रखना चाहते हैं, अपना दुकान चलाना चाहते हैं। और हमारा तो आरोप है, एक्सेलराई ऑडिटोरियम जमशेदपुर में जो सभा हुई यूसीसी के विरोध में, उन लोगों ने पूंजीपतियों को टारगेट किया कि ये पूंजीपतियों के द्वारा हो रहा है। ये बहुत ही बेतुका है। ये मामला वास्तव में मेरे हिसाब से जेएमएम पार्टी और कांग्रेस पार्टी के लोग इसको भड़काने का काम कर रहे हैं। हमारा शंका संदेह ईसाइयों पर है, इसलिए इसके पहले पत्थरगढ़ी आंदोलन हुआ था। उस आंदोलन के माने अगुआ सब ईसाई थे। उसमें एक ईसाई है विजय कुजूर और एक ठो पादरी है, अभी भी फरार है। और ये पत्थरगढ़ी आंदोलन उन्हीं क्षेत्रों में हुआ जहाँ ईसाई लोग हैं, ईसाई संस्थान है। ᱥᱩᱨᱡᱚ ᱥᱤᱝ ᱵᱮᱥᱨᱟ ᱦᱚᱸ ᱭᱩᱥᱤᱥᱤ ᱵᱟᱨᱮᱛᱮ ᱟᱹᱰᱤᱜᱟᱱ ᱠᱟᱛᱷᱟ ᱮ ᱞᱟᱹᱭ ᱟᱠᱟᱫᱼᱟ᱾ ᱭᱩᱥᱤᱥᱤ ᱛᱮ ᱟᱹᱫᱤᱵᱟᱹᱥᱤ ᱦᱚᱲ ᱠᱚ ᱪᱮᱫ ᱯᱨᱚᱵᱞᱮᱢ ᱠᱚ ᱦᱩᱭᱩᱜᱼᱟ, ᱚᱱᱟ ᱠᱚ ᱠᱟᱛᱷᱟ ᱮ ᱞᱟᱹᱭ ᱟᱠᱟᱫᱼᱟ᱾ ᱥᱩᱨᱡᱚ ᱥᱤᱝ ᱵᱮᱥᱨᱟ ᱫᱚ ᱭᱩᱥᱤᱥᱤ ᱮ ᱵᱤᱨᱳᱫᱷᱟᱜ ᱠᱟᱱᱟ᱾ अगर एक देश एक नियम अगर लागू की बात होती तो भारत गणराज्य नहीं बनता। अच्छा। भारत गणराज्य क्यों बना? भारत राज्यों को मिला के एक संघ है। आदिवासियों को आज तक जो प्रकृतिवादी है, उनको धर्म कोड नहीं मिला। इसका मतलब अगर एक देश एक नियम लागू होगा तो एक धर्म होगा, एक भाषा होगा, क्षेत्रीय भाषा लुप्त हो जाएंगे। कस्टमरी लॉ अलग अलग है। आदिवासियों का कस्टमरी लॉ किसी हिंदू से, मुस्लिम से, ईसाई से अलग करता है। सीएनटी एक्ट के मुताबिक आदिवासियों का जमीन, बाप दादा का जो पैतृक संपत्ति उसका बेटा को मिलेगा, उसको ये बहुत बड़ा भूचाल पैदा हो जाएगा। हम पूरे भारत देश के 20 करोड़ आदिवासी की ओर से मैं ये पक्ष रखना चाहता हूँ कि यूसीसी, यूनिफॉर्म सिविल कोड, समान आचार संहिता, हम विरोध करते हैं, देशव्यापी विरोध करते हैं। मैं भारत के आदिवासी को एक होने का अपील करता हूँ कि आप इस कानून को लागू ना होने दें।